ᱥᱟᱱᱟᱢ ᱠᱚ ᱡᱚᱦᱟᱨ᱾ ᱜᱮᱭᱟᱱ ᱥᱤᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱧᱮᱞᱟ ᱯᱩᱭᱞᱩ ᱚᱱᱚᱬᱦᱮ ᱵᱟᱦᱟ ᱰᱷᱟᱹᱞᱩᱣᱟᱹᱜ, ᱡᱟᱦᱟᱸ ᱫᱚᱠᱤᱱ ᱚᱞ ᱟᱠᱟᱫᱼᱟ ᱯᱳᱞ ᱡᱩᱡᱟᱹᱨ ᱥᱚᱨᱮᱱ ᱛᱟᱹᱠᱤᱱ᱾ ᱥᱟᱱᱟᱢ ᱠᱚ ᱟᱨᱫᱟᱥ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱵᱚᱱ ᱧᱮᱞᱟ, ᱮᱱᱠᱷᱟᱱ ᱵᱟᱦᱟ ᱰᱷᱟᱹᱞᱩᱣᱟᱹᱜ ᱨᱮᱱᱟᱜ ᱚᱱᱚᱬᱦᱮ ᱠᱚᱵᱚᱱ ᱯᱟᱲᱦᱟᱣ ᱟᱸᱡᱚᱢ ᱟᱵᱚᱱᱟᱹᱧ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱵᱚᱱ ᱧᱮᱞᱮᱜᱼᱟ, ᱮᱱᱠᱷᱟᱱ ᱪᱮᱱᱮᱞ ᱵᱚ ᱥᱟᱵᱥᱠᱨᱟᱭᱤᱵᱽ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ, ᱚᱱᱟ ᱥᱟᱶᱛᱮ ᱥᱮᱭᱟᱨ ᱟᱨ ᱠᱚᱢᱮᱱᱴ ᱫᱚ ᱟᱞᱚ ᱵᱚᱱ ᱦᱤᱲᱤᱧᱟ᱾ ᱫᱮᱞᱟ ᱛᱟᱦᱚᱞᱮ, ᱱᱚᱣᱟ ᱚᱱᱚᱬᱦᱮ ᱯᱩᱛᱷᱤ ᱨᱮᱫᱚ ᱥᱟᱱᱛᱟᱲ ᱥᱟᱶᱦᱮᱫ ᱨᱮᱱᱟᱜ ᱯᱩᱭᱞᱩ ᱚᱱᱚᱬᱦᱮ ᱯᱩᱛᱷᱤ ᱠᱟᱱᱟ᱾ ᱧᱩᱛᱩᱢ ᱫᱚ ᱚᱱᱚᱬᱦᱮ ᱵᱟᱦᱟ ᱰᱷᱟᱹᱞᱩᱣᱟᱹᱜ᱾ ᱟᱨ ᱱᱚᱰᱮ ᱫᱚ 17 ᱜᱚᱴᱟᱝ ᱚᱱᱚᱬᱦᱮ ᱢᱮᱱᱟᱜᱼᱟ, ᱢᱟᱱᱮ 17 ᱜᱚᱴᱟᱝ ᱚᱱᱚᱬᱦᱮ ᱢᱮᱱᱟᱜᱼᱟ᱾ ᱟᱨ ᱛᱮᱦᱮᱧ ᱫᱚ ᱢᱚᱬᱮ ᱜᱚᱴᱟᱝ ᱚᱱᱚᱬᱦᱮᱧ ᱞᱟᱹᱭ ᱯᱟᱲᱦᱟᱣ ᱟᱸᱡᱚᱢ ᱟᱵᱚᱱᱟ᱾ ᱚᱱᱟ ᱠᱚᱫᱚ ᱦᱩᱭᱩᱜ ᱠᱟᱱᱟ ᱥᱮᱛᱟᱜ, ᱥᱮᱛᱟᱜ ᱠᱚᱭᱡᱚᱝ, ᱟᱹᱛᱩ ᱫᱟᱜ ᱢᱟ ᱜᱚᱫᱚ ᱜᱚᱫᱚ, ᱥᱚᱱᱚᱛ ᱦᱚᱲ ᱟᱨ ᱫᱟᱹᱱᱫᱤ ᱦᱚᱲ, ᱟᱨ ᱢᱚᱬᱮ ᱨᱮ ᱦᱩᱭᱩᱜ ᱠᱟᱱᱟ ᱟᱹᱥᱤᱱ ᱟᱹᱭᱩᱵ᱾ ᱱᱚᱣᱟ ᱢᱚᱬᱮ ᱜᱚᱴᱟᱝ ᱜᱮ ᱛᱮᱦᱮᱧ ᱫᱚᱧ ᱯᱟᱲᱦᱟᱣ ᱟᱸᱡᱚᱢ ᱟᱵᱚᱱᱟ᱾ ᱫᱮᱞᱟ ᱛᱟᱦᱚᱞᱮ ᱛᱮᱦᱮᱧᱟᱜ ᱚᱱᱚᱬᱦᱮ ᱯᱟᱲᱦᱟᱣ ᱵᱚᱱ ᱮᱛᱚᱦᱚᱵ ᱞᱮᱜᱮ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱥᱮᱛᱟᱜ᱾ ᱠᱩᱨᱠᱩᱪᱩᱫ ᱫᱮᱥᱮ ᱵᱮᱨᱮᱫ ᱯᱮ, ᱥᱟᱺᱰᱤ ᱥᱤᱢ ᱠᱚᱞᱮ ᱠᱷᱚᱱ, ᱠᱤᱥᱱᱤ ᱫᱟᱨᱮ ᱠᱷᱚᱱ, ᱦᱚᱦᱚ ᱠᱟᱱ ᱧᱟᱧᱟᱢ ᱠᱟᱱ ᱫᱮᱥᱮ ᱵᱮᱨᱮᱫ ᱯᱮ᱾ ᱠᱩᱨᱠᱩᱪᱩᱫ ᱫᱮᱥᱮ ᱵᱮᱨᱮᱫ ᱯᱮ, ᱥᱤᱢ ᱢᱟ ᱵᱷᱳᱨ ᱠᱟᱹᱢᱤ ᱡᱚᱝ, ᱵᱟᱨᱟᱝ ᱮ ᱢᱟ ᱵᱟᱨᱟᱝ, ᱫᱟᱨᱟ ᱠᱟᱱ ᱥᱤᱧᱮ ᱨᱟᱡᱽ ᱫᱮᱥᱮ ᱵᱮᱨᱮᱫ ᱯᱮ᱾ ᱠᱩᱨᱠᱩᱪᱩᱫ ᱫᱮᱥᱮ ᱵᱮᱨᱮᱫ ᱯᱮ, ᱪᱮᱬᱮ ᱢᱟ ᱪᱤᱯᱨᱩ ᱠᱟᱹᱦᱩ ᱢᱟ ᱦᱚ ᱠᱩᱬᱤᱫ ᱯᱟᱥᱱᱟᱣᱮᱫ ᱪᱟᱹᱨᱤᱭᱚ ᱠᱷᱚᱸᱰ ᱫᱮᱥᱮ ᱵᱮᱨᱮᱫ ᱯᱮ᱾ ᱠᱩᱨᱠᱩᱪᱩᱫ ᱫᱮᱥᱮ ᱵᱮᱨᱮᱫ ᱯᱮ᱾ ᱥᱤᱨᱡᱚᱱ ᱢᱟ ᱪᱷᱤᱴᱟᱹᱣᱮᱱ ᱫᱟᱸᱫᱷᱮ ᱨᱮ ᱫᱷᱩᱣᱟᱹᱨᱮᱱ, ᱠᱩᱲᱦᱟᱹ ᱢᱚᱱ ᱪᱮᱫᱟᱜ ᱦᱚ ᱫᱮᱥᱮ ᱵᱮᱨᱮᱫ ᱯᱮ᱾ ᱠᱩᱨᱠᱩᱪᱩᱫ ᱫᱮᱥᱮ ᱵᱮᱨᱮᱫ ᱯᱮ, ᱵᱮᱨᱮᱫ ᱛᱮ ᱯᱷᱟᱨᱱᱟᱜ ᱯᱮ, ᱠᱟᱹᱢᱤ ᱡᱚᱝ ᱮᱦᱚᱵ ᱯᱮ, ᱟᱹᱠᱤᱞ ᱦᱚᱨ ᱯᱟᱸᱡᱟ ᱨᱮ ᱫᱮᱥᱮ ᱵᱮᱨᱮᱫ ᱯᱮ᱾ ᱠᱩᱨᱠᱩᱪᱩᱫ ᱫᱮᱥᱮ ᱵᱮᱨᱮᱫ ᱯᱮ, ᱢᱟᱱᱣᱟ ᱦᱚ ᱟᱯᱮ ᱪᱮᱫᱟᱜ ᱪᱮᱠᱟᱛᱮ ᱵᱩᱡᱽ ᱵᱟᱯᱮ, ᱞᱟᱦᱟ ᱥᱮᱫ ᱢᱚᱦᱰᱟ ᱨᱮ ᱫᱮᱥᱮ ᱵᱮᱨᱮᱫ ᱯᱮ᱾ ᱫᱚᱥᱟᱨ ᱫᱚ ᱥᱮᱛᱟᱜ ᱠᱚᱭ ᱡᱚᱝ᱾ ᱫᱮᱞᱟ ᱵᱚᱱ ᱡᱚᱦᱟᱨᱟ ᱱᱚᱣᱟ ᱥᱮᱛᱟᱜ ᱛᱟᱠ ᱨᱮ, ᱥᱤᱥᱤᱨ ᱡᱟᱹᱣᱤᱡ ᱜᱚᱴᱟ ᱧᱤᱫᱟᱹᱭ ᱦᱚᱨᱦᱚ ᱟᱠᱟᱫ ᱵᱚᱱ ᱱᱟᱭ᱾ ᱟᱥᱟᱲ ᱵᱷᱮᱲ ᱫᱟᱭᱟᱦᱟᱱ ᱢᱟᱹᱞᱤᱠ ᱚᱛ ᱥᱮᱨᱢᱟ ᱨᱮᱱ, ᱵᱟᱹᱯᱩᱲᱤᱡ ᱛᱟᱢ ᱜᱩᱛᱤ ᱠᱚᱣᱟᱜ ᱥᱟᱨᱦᱟᱣ ᱟᱛᱟᱝ ᱛᱟᱞᱮᱢ᱾ ᱟᱢ ᱚᱬᱦᱮ ᱢᱮᱭᱟᱞᱮ ᱫᱟᱭᱟ ᱫᱩᱞᱟᱹᱲ ᱛᱟᱢ ᱨᱮ, ᱫᱟᱭᱟ ᱫᱩᱞᱟᱹᱲ ᱛᱟᱢ ᱛᱮ ᱜᱚᱴᱟ ᱧᱤᱫᱟᱹ ᱜᱮ ᱟᱹᱭᱩᱨ ᱞᱮ ᱢᱮ ᱵᱷᱟᱜᱮ ᱠᱟᱹᱢᱤ ᱦᱚᱨ ᱨᱮ᱾ ᱵᱩᱫ ᱟᱹᱠᱤᱞ ᱮᱢᱟᱞᱮᱢ ᱟᱢ ᱵᱟᱲᱟᱭ ᱢᱮᱭᱟ ᱞᱮ, ᱢᱤᱢᱤᱫ ᱠᱚᱣᱟᱜ ᱢᱚᱛᱞᱚᱵ ᱟᱢ ᱜᱮ ᱯᱩᱨᱟᱹᱣ ᱠᱟᱛᱟᱞᱮ ᱢᱮ᱾ ᱥᱟᱨᱦᱟᱣ ᱟᱛᱟᱝ ᱢᱮ ᱟᱢ ᱠᱟᱹᱢᱤ ᱠᱚᱛᱟᱞᱮ ᱢᱮ, ᱨᱟᱹᱥᱠᱟᱹ ᱢᱚᱱᱛᱮ ᱚᱬᱦᱮ ᱢᱮᱭᱟᱞᱮ ᱠᱟᱹᱢᱤ ᱢᱩᱱᱩᱪᱟᱹᱫ ᱨᱮ᱾ ᱛᱮᱥᱟᱨ ᱚᱱᱚᱬᱦᱮ ᱵᱚᱱ ᱧᱮᱞᱟ, ᱟᱹᱛᱩ ᱫᱟᱜ ᱢᱟ ᱜᱚᱫᱚ ᱜᱚᱫᱚ᱾ ᱟᱹᱛᱩ ᱫᱟᱜ ᱢᱟ ᱜᱚᱫᱚ ᱜᱚᱫᱚ, ᱞᱮᱜᱮᱢ ᱞᱮᱜᱮᱢ ᱟᱹᱛᱩ ᱜᱟᱰᱟ, ᱟᱡ ᱢᱚᱱᱛᱮ ᱪᱟᱞᱟᱜ ᱠᱟᱱᱟ ᱵᱟᱹᱭᱦᱟᱹᱲ ᱵᱩᱨᱩ ᱯᱟᱨᱚᱢ ᱠᱟᱛᱮ, ᱟᱯᱷᱟᱝ ᱫᱟᱜ ᱥᱟᱶ ᱧᱟᱯᱟᱢ ᱢᱮᱫᱛᱮ ᱨᱩᱣᱟᱹᱲ ᱵᱟᱝ ᱜᱮ ᱚᱱᱟ ᱫᱟᱜ ᱫᱚ, ᱟᱹᱛᱩ ᱫᱟᱜ ᱢᱟ ᱜᱚᱫᱚ ᱜᱚᱫᱚ᱾ ᱟᱹᱛᱩ ᱫᱟᱜ ᱢᱟ ᱜᱚᱫᱚ ᱜᱚᱫᱚ, ᱯᱚᱭᱚᱲ ᱯᱚᱭᱚᱲ ᱟᱹᱛᱩ ᱜᱟᱰᱟ, ᱪᱟᱞᱟᱜ ᱮᱠᱷᱮᱱ ᱵᱟᱰᱟᱭ ᱚᱱᱟ᱾ ᱢᱟᱱᱣᱟ ᱡᱤᱣᱤ ᱫᱟᱜ ᱦᱚᱸ ᱚᱱᱠᱟ, ᱫᱤᱱᱟᱹᱢ ᱜᱮ ᱪᱚᱝ ᱪᱟᱞᱟᱜ ᱠᱟᱱᱟ, ᱨᱩᱣᱟᱹᱲᱚᱜ ᱢᱟ ᱵᱟᱰᱟᱭ ᱵᱟᱪᱚ, ᱟᱹᱛᱩ ᱫᱟᱜ ᱢᱟ ᱜᱚᱫᱚ ᱜᱚᱫᱚ᱾ ᱟᱹᱛᱩ ᱫᱟᱜ ᱢᱟ ᱜᱚᱫᱚ ᱜᱚᱫᱚ, ᱫᱤᱱᱟᱹᱢ ᱜᱮᱪᱚ ᱪᱟᱞᱟᱜ ᱠᱟᱱᱟ, ᱵᱤᱱ ᱢᱩᱪᱟᱹᱫᱚᱜ ᱚᱠᱛᱮ ᱴᱷᱮᱱ ᱦᱚᱸ᱾ ᱥᱟᱹᱨᱤ ᱢᱟᱱᱣᱟ ᱡᱤᱣᱤ ᱫᱟᱜ ᱪᱚ ᱫᱤᱱᱟᱹᱢ ᱜᱮᱪᱚ ᱟᱹᱫᱷᱤᱜ ᱠᱟᱱᱟ, ᱚᱦᱟᱭ ᱢᱟᱱᱣᱟ ᱡᱤᱣᱤ ᱦᱚᱸ ᱪᱚ ᱫᱟᱜ ᱢᱟ ᱞᱮᱠᱟ ᱜᱚᱫᱚ ᱜᱚᱫᱚ᱾ ᱟᱹᱛᱩ ᱫᱟᱜ ᱢᱟ ᱜᱚᱫᱚ ᱜᱚᱫᱚ, ᱥᱮᱨᱮᱧ ᱥᱟᱞᱟᱜ ᱥᱤᱧ ᱟᱨ ᱧᱤᱫᱟᱹ, ᱩᱯᱠᱟᱹᱨᱮᱫᱟᱭ ᱦᱚᱨᱟᱜ ᱜᱟᱰᱟ, ᱥᱤᱛᱩᱝ ᱡᱷᱟᱸᱡᱽ ᱨᱮ ᱫᱟᱜ ᱮᱢᱚᱜ ᱮ, ᱰᱩᱵᱟᱹ ᱨᱮ ᱢᱟ ᱯᱩᱞᱤ ᱮᱢᱮ, ᱥᱟᱞᱟᱜ ᱥᱮᱨᱮᱧ ᱥᱤᱧ ᱧᱤᱫᱟᱹ ᱪᱚ, ᱟᱹᱛᱩ ᱫᱟᱜ ᱢᱟ ᱜᱚᱫᱚ ᱜᱚᱫᱚ᱾ ᱫᱟᱜ ᱢᱟ ᱱᱟᱹᱛᱩᱜ ᱜᱚᱫᱚ ᱜᱚᱫᱚ, ᱢᱟᱱᱣᱟ ᱡᱤᱣᱤ ᱫᱤᱥᱟᱹᱭ ᱢᱮ ᱟᱢ, ᱥᱮᱨᱮᱧ ᱥᱟᱞᱟᱜ ᱵᱚᱞᱚᱜ ᱜᱮᱭᱟᱢ᱾ ᱠᱷᱟᱹᱡᱩᱜ ᱫᱩᱞᱟᱹᱲ ᱠᱩᱥᱤ ᱢᱚᱱᱛᱮ, ᱵᱚᱭᱦᱟ ᱠᱟᱹᱢᱤ ᱱᱩᱥᱟᱹ ᱥᱮᱛᱮ, ᱥᱮᱥ ᱨᱮ ᱟᱛᱷᱟᱝ ᱫᱟᱹᱨᱭᱟᱹᱣ ᱪᱚ, ᱫᱟᱜ ᱞᱮᱠᱟᱜᱮ ᱜᱚᱫᱚ ᱜᱚᱫᱚ᱾ ᱯᱩᱱᱟᱹᱜ ᱚᱱᱚᱬᱦᱮ ᱵᱚᱱ ᱧᱮᱞᱟ, ᱥᱚᱱᱚᱛ ᱦᱚᱲ ᱟᱨ ᱫᱟᱹᱱᱫᱷᱤ ᱦᱚᱲ᱾ ᱵᱟᱹᱲᱤᱡ ᱦᱚᱲ ᱥᱟᱶ ᱥᱮᱞᱮᱫᱚᱜ, ᱩᱱᱠᱩ ᱥᱟᱶᱛᱮ ᱠᱮᱫᱚᱜᱚᱜ, ᱵᱟᱹᱜᱤᱭᱮᱫᱟᱭ ᱡᱟᱦᱟᱸᱭ ᱜᱮ, ᱱᱤᱪᱷᱚᱨᱟ ᱫᱚ ᱩᱱᱤ ᱜᱮ᱾ ᱦᱤᱥᱠᱟᱹ ᱦᱩᱞᱩᱢ ᱨᱤᱡ ᱨᱚᱝ, ᱵᱷᱟᱜᱟᱣᱮᱫᱟᱭ ᱩᱱᱤ ᱪᱚᱝ᱾ ᱛᱟᱱ ᱢᱚᱱ ᱥᱟᱯᱷᱟ ᱦᱚᱲ, ᱢᱚᱸᱡᱽ ᱠᱟᱹᱢᱤ ᱥᱮᱵᱮᱞ ᱨᱚᱲ, ᱱᱚᱣᱟ ᱚᱠᱛᱮ ᱤᱥᱚᱨ ᱴᱷᱮᱱ ᱥᱮᱴᱮᱨᱚᱜᱼᱟᱭ ᱱᱤᱨᱟᱹᱭᱟᱭ᱾ ᱫᱷᱚᱱ ᱢᱚᱱ ᱢᱤᱫ ᱴᱷᱮᱫ ᱯᱷᱟᱨᱟᱠ ᱜᱮᱭᱟ ᱤᱥᱚᱨ ᱠᱷᱚᱱ, ᱥᱩᱞᱩᱠ ᱱᱤᱨᱟᱹᱭ ᱞᱟᱜᱟᱣᱮᱫ ᱟᱭ᱾ ᱫᱷᱚᱱ ᱵᱟᱵᱽᱱᱟ ᱟᱫᱮᱨ ᱡᱟᱦᱟᱸᱭ ᱨᱮᱜᱮ ᱱᱚᱣᱟ ᱠᱚ ᱚᱵᱷᱟᱜᱤᱭᱟᱹ ᱩᱱᱤ ᱪᱚ᱾ ᱛᱮᱦᱮᱧᱟᱜ ᱢᱩᱪᱟᱹᱫ ᱚᱱᱚᱬᱦᱮ, ᱟᱹᱥᱤᱱ ᱟᱹᱭᱩᱵ᱾ ᱟᱹᱭᱩᱵ ᱥᱤᱸᱜᱟᱹᱲᱚᱜ ᱡᱚᱠᱷᱮ ᱟᱹᱭᱠᱟᱹᱣ ᱟᱹᱰᱤ ᱛᱮᱫ ᱜᱮ ᱢᱚᱡᱽ᱾ ᱚᱲᱮᱡ ᱨᱤᱢᱤᱞ ᱟᱨ ᱥᱮᱨᱢᱟ ᱵᱟᱱᱟᱣ ᱠᱤᱱ ᱟᱹᱰᱤ ᱞᱮᱠᱟ ᱢᱚᱡᱽ ᱦᱩᱥᱱᱟᱹᱣ ᱜᱮ ᱪᱤᱱᱛᱟᱹᱜ ᱠᱚ᱾ ᱨᱤᱢᱤᱞ ᱜᱮ ᱵᱩᱨᱩ ᱨᱟᱛᱟᱝ, ᱫᱟᱹᱨᱭᱟᱹ ᱟᱨ ᱮᱛᱟᱝ ᱮᱛᱟᱝ, ᱢᱤᱢᱤᱫ ᱢᱟᱨᱟᱝ ᱫᱤᱥᱚᱢ ᱜᱮ ᱡᱟᱞᱟᱯᱩᱨᱤ ᱟᱲᱮ ᱨᱮ ᱧᱮᱞᱚᱜ ᱟᱹᱭᱩᱵ ᱥᱮᱨᱢᱟ ᱨᱮ᱾ ᱜᱷᱟᱱᱮ ᱨᱤᱢᱤᱞ ᱫᱟᱨᱮ ᱠᱚ ᱢᱟᱫ ᱜᱷᱟᱥ ᱜᱟᱡᱟᱲ ᱯᱚᱦᱟ ᱦᱚᱸ ᱥᱩᱨ ᱚᱱᱟ ᱞᱟᱹᱣᱠᱟᱹ ᱵᱟᱫᱚᱢ ᱢᱤᱫ ᱞᱟᱹᱴᱩ ᱠᱟᱹᱴᱤᱡ ᱟᱫᱚᱢ ᱦᱟᱸᱥ ᱜᱮ ᱰᱚᱸᱵᱚᱞ ᱰᱚᱸᱵᱚᱞ ᱵᱟᱲᱟᱭ ᱫᱚ᱾ ᱵᱟᱱᱟᱣ ᱰᱟᱦᱟᱨ ᱢᱟ ᱚᱠᱟ ᱧᱮᱞᱚᱜ ᱜᱷᱟᱱᱮ ᱨᱤᱢᱤᱞ ᱢᱟ ᱵᱩᱨᱩ ᱫᱮᱡᱚᱜ ᱦᱚᱨ ᱵᱟᱨᱟᱜ ᱧᱮᱞᱚᱜ ᱟᱹᱰᱤ ᱰᱟᱜᱮ ᱰᱟᱜ ᱫᱩᱨᱮ ᱵᱷᱮᱡᱟᱭ ᱦᱟᱦᱟᱲᱟ᱾ ᱜᱷᱟᱱᱮ ᱫᱟᱹᱨᱭᱟᱹᱣ ᱩᱵ ᱧᱮᱞᱟᱢ ᱯᱮᱨᱮᱡ ᱵᱤᱧ ᱛᱮ ᱠᱟᱹᱨᱤᱫᱟᱢ ᱧᱮᱞᱚᱢ ᱩᱱᱩᱢᱚᱜ ᱠᱟᱱ ᱫᱚ ᱴᱟᱺᱰᱤ ᱛᱮ ᱚᱰᱚᱠᱚᱜ ᱦᱚᱸ ᱱᱤᱯᱷᱟᱹᱜ ᱜᱮ ᱧᱮᱞᱚᱜ ᱟᱠᱚ᱾ ᱜᱷᱟᱱᱮ ᱧᱮᱞᱚᱜ ᱜᱷᱟᱱᱮ ᱧᱮᱞᱟᱢ ᱡᱚᱛᱚᱣᱟᱜ ᱚᱛᱷᱟᱱ ᱫᱟᱜ ᱨᱮ ᱩᱱᱩᱢᱚᱜ ᱫᱤᱥᱚᱢ ᱵᱩᱨᱩ ᱵᱤᱧ ᱞᱟᱹᱣᱠᱟᱹ ᱟᱹᱣᱲᱤ ᱥᱟᱱᱟᱢ ᱜᱮ ᱢᱤᱪᱷᱟᱹ, ᱟᱫ ᱮᱫ ᱦᱟᱭ ᱡᱚᱛᱚ ᱪᱤᱱᱦᱟᱹ᱾ ᱞᱟᱹᱭᱟᱹᱧ ᱯᱮᱥᱮ ᱡᱟᱦᱟᱸᱭ ᱫᱮ, ᱱᱚᱝᱠᱟ ᱪᱮᱫᱟᱜ ᱤᱭᱟᱹᱛᱮ ᱥᱮ ᱪᱮᱫ ᱡᱟᱦᱟᱸ ᱫᱟᱹᱨᱭᱟᱹᱣ ᱫᱤᱥᱚᱢ ᱵᱩᱨᱩ ᱜᱟᱰᱟ ᱥᱟᱶ ᱩᱢᱩᱞᱚᱜ ᱠᱟᱱ ᱢᱩᱞ ᱛᱮᱫ ᱜᱮ᱾ ᱥᱮ ᱮᱱᱛᱮ ᱵᱷᱩᱞ ᱢᱮᱫ ᱨᱮᱭᱟᱜ ᱦᱩᱫᱤᱥ ᱫᱟᱲᱮ, ᱢᱚᱱ ᱛᱮᱭᱟᱜ ᱦᱟᱦᱟᱲᱟ ᱴᱷᱟᱜ ᱚᱱᱛᱚᱨ ᱫᱚ ᱨᱚᱲ ᱜᱮ ᱟᱫ ᱠᱚᱜ ᱪᱤᱱᱦᱟᱹ ᱠᱚ ᱧᱮᱞᱛᱮ ᱫᱩᱨᱮ ᱪᱮᱠᱟ ᱛᱮ? ᱛᱮᱦᱮᱧᱟᱜ ᱚᱱᱚᱬᱦᱮ ᱠᱚᱫᱚ ᱱᱚᱰᱮ ᱜᱮᱵᱚᱱ ᱠᱮᱪᱮᱫᱟ᱾ ᱟᱨ ᱵᱷᱤᱰᱤᱭᱳ ᱵᱚᱱ ᱠᱩᱥᱤᱭᱟᱜ ᱠᱟᱱ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ ᱠᱚᱢᱮᱱᱴ ᱫᱟᱨᱟᱭ ᱛᱮᱯᱮ ᱵᱟᱰᱟᱭ ᱦᱚᱪᱚᱧ ᱛᱟᱵᱚᱱᱟ᱾ ᱟᱨ ᱡᱟᱦᱟᱸᱭ ᱠᱚ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱥᱟᱱᱟᱢ ᱠᱚ ᱟᱨᱫᱟᱥ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱱᱚᱝᱠᱟ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱫᱚᱦᱲᱟ ᱛᱮ ᱥᱟᱱᱟᱢ ᱠᱚ ᱜᱚᱰ ᱟᱨ ᱡᱚᱦᱟᱨ᱾